Good morning all the student. ᱛᱚ ᱛᱤᱦᱤᱧ ᱠᱷᱚᱱ ᱟᱯᱮᱭᱟᱜ ᱯᱨᱚᱛᱷᱚᱢ ᱠᱞᱟᱥ ᱪᱟᱹᱞᱩᱭᱮᱱᱟ᱾ ᱛᱚ ᱟᱯᱮ ᱵᱟᱝᱞᱟ ᱡᱟᱹᱥᱛᱤ ᱯᱮ ᱠᱚᱨᱟᱣᱟ ᱥᱮ ᱤᱝᱞᱤᱥ? ᱥᱟᱨ, ᱤᱧᱤᱧ ᱞᱟᱹᱭᱟ᱾ ᱭᱮᱥ᱾ ᱥᱟᱨ, ᱟᱞᱮ ᱫᱚ ᱵᱟᱝᱞᱟ ᱵᱟ ᱤᱝᱨᱮᱡᱤ ᱚᱠᱟᱴᱟᱜ ᱨᱮᱜᱮ ᱠᱚᱥᱴᱚ ᱵᱟᱞᱮ ᱟᱹᱭᱠᱟᱹᱣᱟ, ᱪᱮᱫᱟᱜ ᱡᱮ ᱟᱞᱮ ᱢᱟ ᱚᱱᱟ ᱠᱚ ᱥᱚᱸᱜᱮ ᱫᱟᱜ ᱢᱮᱥᱟᱞ ᱠᱟᱛᱮ ᱞᱮ ᱧᱩᱭᱟ᱾ ᱟᱨᱮ, ᱟᱢᱟᱜ ᱞᱟᱡᱟ ᱵᱟᱹᱱᱩᱜᱼᱟ? ᱟᱢᱟᱜ ᱵᱳᱭ ᱫᱚ ᱟᱹᱠᱷᱨᱤᱧ ᱠᱟᱛᱮ ᱵᱷᱟᱸᱜᱟ ᱯᱷᱩᱴᱟ ᱞᱟᱹᱰᱩᱢ ᱡᱚᱢ ᱠᱮᱫᱟ ᱟᱨ ᱱᱤᱛᱚᱜ ᱫᱚ ᱤᱧᱟᱹᱜ ᱵᱳᱭ ᱱᱤᱭᱟᱹ ᱴᱟᱱᱟ ᱴᱟᱹᱱᱤᱜ ᱠᱟᱱᱟᱢ? ᱥᱟᱨᱟ ᱵᱚᱪᱷᱚᱨ ᱢᱟ ᱯᱷᱨᱤ ᱯᱷᱟᱭᱟᱨ, ᱯᱷᱨᱤ ᱯᱷᱟᱭᱟᱨ ᱱᱤᱭᱟᱹ ᱯᱟᱜᱽᱞᱟ ᱜᱮᱢ ᱛᱟᱦᱮᱱ ᱠᱟᱱ᱾ ᱯᱚᱨᱤᱠᱠᱷᱟ ᱞᱟᱦᱟᱨᱮ ᱯᱟᱲᱦᱟᱣ ᱠᱟᱛᱮ ᱱᱤᱛᱚᱜ ᱫᱚ ᱪᱮᱫ ᱯᱚᱨᱤᱠᱠᱷᱟᱢ ᱮᱢᱟ? ᱥᱟᱨᱟ ᱵᱚᱪᱷᱚᱨ ᱡᱟᱦᱟᱸ ᱛᱤᱱᱟᱹᱜ ᱜᱮ ᱯᱟᱲᱦᱟᱣ ᱵᱟᱝ ᱦᱩᱭᱩᱜ, ᱟᱥᱚᱞ ᱯᱟᱲᱦᱟᱣ ᱢᱟ ᱯᱚᱨᱤᱠᱠᱷᱟ ᱞᱟᱦᱟ ᱦᱤᱞᱳᱜ ᱜᱮ ᱦᱩᱭᱩᱜ᱾ সঠিক বলেছেন, আপনার বুদ্ধি ভালো। ᱤᱧ ᱫᱚ ᱱᱚᱠᱚᱞ ᱠᱟᱛᱮ ᱜᱮ ᱯᱚᱨᱤᱠᱠᱷᱟᱧ ᱮᱢᱟ᱾ What is a machine? ᱟᱢ ᱪᱮᱫᱟᱜ ᱮᱢ ᱞᱟᱸᱫᱟᱭ ᱫᱟᱭᱟ? ᱥᱟᱨ, ᱟᱥᱚᱞᱮ ᱠᱟᱹᱴᱤᱡ ᱠᱷᱚᱡ ᱜᱮ ᱤᱧᱡᱤᱱᱤᱭᱟᱨ ᱵᱮᱱᱟᱣ ᱨᱮᱱᱟᱜ ᱥᱚᱯᱱᱚ ᱛᱟᱦᱮᱸ ᱠᱟᱱ ᱛᱤᱧᱟᱹ᱾ ᱛᱮᱦᱮᱧ ᱱᱩᱠᱩ ᱜᱟᱫᱟ ᱥᱚᱸᱜᱮ ᱫᱩᱲᱩᱵ ᱠᱟᱛᱮ ᱟᱹᱰᱤ ᱢᱚᱡᱽ ᱤᱧ ᱟᱹᱭᱠᱟᱹᱣ ᱮᱫᱟ᱾ ᱟᱨ ᱤᱧ ᱟᱢᱟᱜ ᱛᱟᱭᱱᱚᱢ ᱥᱮᱫ ᱠᱷᱚᱡ ᱞᱟᱸᱫᱟᱧ ᱩᱰᱩᱠ᱾ ᱞᱟᱹᱭ ᱢᱮ, ᱟᱢ ᱪᱮᱫ ᱮᱢ ᱟᱵᱤᱥᱠᱟᱨ ᱠᱟᱫᱟ? ᱥᱟᱨ, ᱤᱧ ᱚᱱᱠᱟᱱ ᱡᱤᱱᱤᱥ ᱤᱧ ᱟᱵᱤᱥᱠᱟᱨ ᱠᱟᱫᱟ ᱡᱮ ᱫᱮᱣᱟᱞ ᱨᱮᱱᱟᱜ ᱢᱤᱫ ᱟᱹᱲ ᱨᱮ ᱛᱤᱸᱜᱩ ᱠᱟᱛᱮ ᱦᱟᱱᱟ ᱟᱹᱲ ᱨᱮ ᱪᱮᱫ ᱪᱤᱠᱟᱹᱜ ᱠᱟᱱᱟ, ᱚᱱᱟ ᱠᱚ ᱡᱚᱛᱚᱢ ᱧᱮᱞ ᱫᱟᱲᱮᱭᱟᱜᱼᱟ ᱥᱮᱢ ᱵᱟᱰᱟᱭ ᱫᱟᱲᱮᱭᱟᱜᱼᱟ᱾ ᱟᱨᱮ, ᱪᱮᱫ ᱮᱢ ᱟᱵᱤᱥᱠᱟᱨ ᱠᱟᱫᱟ? ᱵᱷᱩᱜᱟᱹᱜ ᱥᱟᱨ, ᱪᱷᱤᱫᱨᱚ᱾ ᱱᱤᱭᱟᱹ ᱫᱚ ᱪᱮᱫ ᱟᱵᱤᱥᱠᱟᱨ ᱦᱩᱭᱱᱟ? ᱥᱟᱨ, ᱵᱟᱛᱷᱨᱩᱢ ᱨᱮᱧ ᱵᱷᱩᱜᱟᱹᱜ ᱠᱟᱫᱟ ᱟᱨ ᱚᱱᱟ ᱵᱷᱩᱜᱟᱹᱜ ᱛᱮ ᱟᱢᱟᱜ ᱦᱚᱸᱧ ᱧᱮᱞ ᱠᱮᱫᱟ᱾ ᱤᱧᱟᱹᱜ ᱵᱚᱦᱚᱜ ᱨᱮ ᱢᱤᱫᱴᱮᱡ ᱵᱩᱫᱽᱫᱷᱤ ᱢᱮᱱᱟᱜᱼᱟ, ᱚᱱᱟ ᱵᱩᱫᱽᱫᱷᱤ ᱛᱮ ᱯᱚᱨᱤᱠᱠᱷᱟ ᱨᱮᱵᱚ ᱯᱟᱥ ᱩᱛᱟᱹᱨᱟ᱾ ᱤᱱᱟᱹᱜ ᱵᱩᱫᱽᱫᱷᱤ ᱵᱚᱦᱚᱜ ᱨᱮ ᱛᱟᱦᱮᱸ ᱠᱟᱛᱮ ᱡᱟᱹᱯᱤᱫ ᱫᱟᱢ ᱪᱤᱠᱟᱹᱛᱮᱭᱟ? ᱵᱟᱹᱵᱩ ᱵᱷᱟᱭ, ᱤᱧ ᱴᱷᱮᱱ ᱢᱤᱫᱴᱮᱡ ᱫᱟᱨᱩᱱ ᱯᱞᱮᱱ ᱢᱮᱱᱟᱜᱼᱟ᱾ ᱯᱞᱮᱱ ᱫᱚ ᱦᱩᱭᱩᱜ ᱠᱟᱱᱟ ᱪᱮᱫ, ᱡᱚᱠᱷᱚᱱ ᱥᱟᱨ ᱟᱵᱚᱣᱟᱜ ᱯᱚᱨᱤᱠᱠᱷᱟ ᱨᱮ ᱦᱚᱞ ᱨᱮ ᱜᱟᱨᱰ ᱮ ᱮᱢᱟ, ᱛᱚᱠᱷᱚᱱ ᱫᱚ ᱪᱩᱯᱪᱟᱯ ᱠᱟᱛᱮ ᱯᱚᱨᱤᱠᱠᱷᱟ ᱵᱚ ᱮᱢᱟ᱾ ᱡᱚᱠᱷᱚᱱ ᱜᱮ ᱢᱟᱥᱴᱟᱨ ᱟᱵᱚ ᱥᱩᱨ ᱨᱮ ᱦᱤᱡᱩᱜᱼᱟ, ᱰᱷᱩᱥ ᱠᱟᱨ ᱛᱮᱵᱚᱱ ᱜᱷᱟᱹᱥᱤᱭᱟ᱾ ᱡᱚᱠᱷᱚᱱ ᱜᱷᱟᱹᱥᱤ ᱥᱚᱛᱮ ᱢᱟᱥᱴᱟᱨ ᱵᱟᱨᱦᱮ ᱥᱮᱫ ᱪᱟᱞᱟᱜᱼᱟ, ᱛᱚᱠᱷᱚᱱ ᱟᱵᱚ ᱯᱮ ᱦᱚᱲ ᱢᱤᱞᱮ ᱛᱮ ᱱᱚᱠᱚᱞ ᱵᱚᱱ ᱪᱟᱹᱞᱩᱭᱟ᱾ ᱟᱨ ᱯᱟᱥ ᱞᱟᱹᱜᱤᱫ ᱛᱮ ᱛᱤᱱᱟᱹᱜ ᱱᱟᱢᱵᱟᱨ ᱞᱟᱜᱟᱜ ᱠᱟᱱᱟ? ᱱᱚᱠᱚᱞ ᱠᱟᱛᱮ 20 ᱟᱨ ᱯᱨᱚᱡᱮᱠᱴ ᱨᱮᱱᱟᱜ 15, ᱛᱤᱱᱟᱹᱜ ᱦᱩᱭᱱᱟ? 35᱾ ᱦᱤᱥᱟᱹᱵ ᱢᱟ ᱵᱷᱟᱞᱚ ᱜᱮᱢ ᱦᱤᱥᱟᱹᱵ ᱫᱟᱲᱮᱭᱟᱜ ᱠᱟᱱ, ᱱᱚᱝᱠᱟ ᱜᱮ ᱱᱚᱠᱚᱞ ᱠᱟᱛᱮ ᱵᱚᱱ ᱯᱟᱥᱟ ᱟᱨ ᱯᱟᱨᱴᱤᱭᱟᱵᱚᱱ ᱯᱟᱨᱴᱤ᱾ ᱛᱤᱦᱤᱧ ᱢᱟ ᱯᱚᱨᱤᱠᱠᱷᱟ ᱟᱨ ᱵᱚᱦᱚᱜ ᱢᱟ ᱵᱟᱭ ᱠᱟᱹᱢᱤᱭᱮᱫ ᱠᱟᱱ ᱛᱤᱧ, ᱟᱹᱰᱤ ᱴᱮᱱᱥᱮᱱ᱾ ᱦᱟᱯᱳᱭ ᱵᱚᱨᱚᱯ ᱱᱤᱭᱟᱹ ᱢᱟᱛᱷᱟᱧ ᱵᱚᱦᱚᱜ ᱤᱧ ᱴᱷᱟᱱᱰᱟ ᱠᱟᱜ ᱞᱮᱜᱮ᱾ ᱳᱦ, ᱯᱚᱨᱤᱠᱠᱷᱟ ᱛᱤᱧ ᱫᱮᱨᱤᱜ ᱠᱟᱱᱟ᱾ ᱚᱴᱳ᱾ ᱥᱟᱞᱟ ᱪᱮᱫ ᱵᱚᱦᱚᱜ ᱮᱢ ᱨᱮᱭᱟᱲ ᱠᱮᱫᱟ? ᱵᱷᱟᱲᱟ ᱛᱤᱱᱟᱹᱜ ᱵᱮᱱ ᱦᱟᱛᱟᱣᱟ? 20 ᱴᱟᱠᱟ ᱵᱷᱟᱲᱟ᱾ ᱦᱚᱸᱜᱼᱚᱭ ᱥᱟᱵ ᱢᱮ 10 ᱴᱟᱠᱟ᱾ 10 ᱴᱟᱠᱟ ᱫᱚ ᱪᱮᱫᱟᱜ? ᱵᱷᱟᱲᱟ ᱢᱟ 20 ᱴᱟᱠᱟ᱾ ᱟᱢ ᱦᱚᱪᱚᱢ ᱫᱮᱡ ᱦᱮᱡ ᱮᱱ, ᱟᱢ 10 ᱴᱟᱠᱟᱢ ᱮᱢ ᱞᱮᱠᱷᱟᱡ ᱜᱮᱪᱚ 20 ᱴᱟᱠᱟ ᱦᱩᱭᱩᱜᱼᱟ᱾